ᱫᱮᱞᱟ ᱤᱧ ᱥᱩᱨ ᱛᱮ, ᱳ ᱜᱟᱛᱮ᱾ ᱣᱮᱥᱴ ᱵᱮᱝᱜᱚᱞ ᱵᱤᱫᱷᱟᱱ ᱥᱚᱵᱷᱟ ᱪᱩᱱᱟᱣ ᱨᱮᱱᱟᱜ ᱨᱤᱡᱟᱞᱴ ᱦᱚᱸ ᱚᱰᱚᱠ ᱪᱩᱠᱟᱹᱣ ᱟᱠᱟᱱᱟ᱾ ᱚᱱᱟ ᱥᱟᱶ ᱛᱮᱜᱮ ᱥᱟᱱᱛᱟᱞᱤ ᱡᱟᱠᱟᱛ ᱨᱤᱱᱤᱡ ᱥᱩᱯᱟᱨ ᱥᱴᱟᱨ ᱥᱟᱱᱛᱟᱞᱤ ᱮᱠᱴᱨᱮᱥ ᱵᱤᱨᱵᱟᱦᱟ ᱦᱟᱸᱥᱫᱟ ᱦᱚᱸ ᱣᱮᱥᱴ ᱵᱮᱝᱜᱚᱞ ᱵᱤᱫᱷᱟᱱ ᱥᱚᱵᱷᱟ ᱪᱩᱱᱟᱣ ᱨᱮ ᱡᱤᱛᱠᱟᱹᱨ ᱮ ᱦᱟᱛᱟᱣ ᱟᱠᱟᱫᱼᱟ᱾ ᱚᱱᱟ ᱠᱚ ᱢᱟᱲᱟᱝ ᱛᱮ ᱡᱚᱛᱚ ᱠᱚ ᱡᱚᱦᱟᱨ, ᱤᱧ ᱜᱮ ᱴᱷᱟᱹᱠᱨᱮ ᱥᱚᱨᱮᱱ ᱟᱨ ᱟᱯᱮ ᱯᱮ ᱧᱮᱞᱮᱜᱼᱟ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ ᱨᱮ᱾ ᱥᱟᱱᱛᱟᱞᱤ ᱥᱩᱯᱟᱨ ᱥᱴᱟᱨ ᱵᱤᱨᱵᱟᱦᱟ ᱦᱟᱸᱥᱫᱟ ᱣᱮᱥᱴ ᱵᱮᱝᱜᱚᱞ ᱤᱞᱮᱠᱥᱚᱱ ᱨᱮ ᱴᱤᱮᱢᱥᱤ ᱠᱮᱱᱰᱤᱰᱮᱴ ᱞᱮᱠᱟᱛᱮ ᱡᱷᱟᱲᱜᱨᱟᱢ ᱥᱤᱴ ᱠᱷᱚᱱᱟᱜ ᱪᱩᱱᱟᱹᱣ ᱮ ᱛᱤᱸᱜᱩ ᱞᱮᱱ ᱛᱟᱦᱮᱸ ᱠᱟᱱᱟ, ᱡᱟᱦᱟᱸ ᱫᱚ ᱥᱤᱯᱤᱮᱢ ᱨᱤᱱᱤᱡ ᱢᱟᱫᱷᱩᱡᱟ ᱥᱮᱱ ᱨᱚᱭ ᱦᱟᱨᱟᱣ ᱠᱟᱛᱮ ᱡᱷᱟᱲᱜᱨᱟᱢ ᱥᱤᱴ ᱨᱮ ᱵᱤᱨᱵᱟᱦᱟ ᱦᱟᱸᱥᱫᱟ ᱫᱚ ᱡᱤᱛᱠᱟᱹᱨ ᱮ ᱧᱟᱢ ᱠᱮᱜᱼᱟ᱾ ᱟᱨ ᱚᱱᱟ ᱥᱟᱶ ᱛᱮᱜᱮ ᱵᱤᱮᱥᱯᱤ ᱨᱤᱱᱤᱡ ᱨᱟᱢᱠᱨᱤᱥᱱᱟ ᱥᱚᱨᱠᱟᱨ ᱫᱚ ᱛᱷᱟᱨᱰ ᱱᱚᱢᱵᱚᱨ ᱨᱮ ᱟᱨ ᱵᱤᱡᱮᱯᱤ ᱨᱤᱱᱤᱡ ᱥᱩᱠᱢᱟᱭ ᱥᱟᱛᱯᱟᱛᱤ ᱫᱚ ᱯᱷᱳᱨᱛᱷ ᱱᱚᱢᱵᱚᱨ ᱨᱮ ᱛᱟᱦᱮᱸᱭᱮᱱᱟ᱾ ᱚᱱᱠᱟ ᱞᱮᱠᱟ ᱛᱮᱜᱮ ᱡᱷᱟᱲᱜᱨᱟᱢ ᱥᱤᱴ ᱠᱷᱚᱱᱟᱜ ᱡᱮᱛᱮ ᱠᱷᱚᱱ ᱰᱷᱮᱨ ᱵᱷᱳᱴ ᱧᱟᱢ ᱠᱟᱛᱮ ᱡᱤᱛᱠᱟᱹᱨ ᱮ ᱧᱟᱢ ᱠᱟᱛᱮ ᱮᱢᱮᱞᱮ ᱵᱮᱱᱟᱣ ᱮᱱᱟ᱾ ᱚᱱᱟ ᱥᱟᱶ ᱛᱮᱜᱮ ᱥᱟᱱᱛᱟᱞᱤ ᱡᱟᱠᱟᱛ ᱨᱤᱱᱤᱡ ᱢᱤᱫ ᱥᱩᱯᱟᱨ ᱥᱴᱟᱨ ᱥᱟᱱᱛᱟᱞᱤ ᱮᱠᱴᱨᱮᱥ ᱵᱤᱨᱵᱟᱦᱟ ᱦᱟᱸᱥᱫᱟ ᱮᱢᱮᱞᱮ ᱵᱮᱱᱟᱣ ᱮᱱᱟ᱾ ᱡᱟᱦᱟᱸ ᱫᱚ ᱯᱟᱞᱮᱱ ᱱᱚᱣᱟ ᱯᱳᱭᱞᱳ ᱫᱷᱟᱣ ᱜᱮ ᱦᱩᱭ ᱟᱠᱟᱱᱟ ᱡᱮ ᱥᱟᱱᱛᱟᱞᱤ ᱮᱠᱴᱨᱮᱥ ᱮᱢᱮᱞᱮ ᱵᱮᱱᱟᱣ ᱮᱱᱟ᱾ ᱚᱱᱟ ᱠᱷᱚᱱᱟᱜ ᱟᱨᱦᱚᱸ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ ᱫᱚ ᱱᱚᱣᱟ ᱜᱮ ᱦᱩᱭᱩᱜ ᱠᱟᱱᱟ ᱡᱮ ᱮᱢᱮᱞᱮ ᱨᱮᱱᱟᱜ ᱥᱟᱯᱟᱛ ᱦᱟᱛᱟᱣ ᱡᱚᱦᱚᱜ ᱥᱟᱱᱛᱟᱲᱤ ᱟᱲᱟᱝ ᱛᱮ ᱥᱟᱯᱟᱛ ᱮ ᱦᱟᱛᱟᱣ ᱠᱮᱫᱟ᱾ ᱯᱚᱪᱷᱤᱢ ᱵᱟᱝᱞᱟ ᱵᱤᱫᱷᱟᱱᱥᱚᱵᱷᱟ ᱨᱮ ᱥᱚᱫᱚᱥᱥᱚ ᱞᱮᱠᱟᱛᱮ ᱵᱟᱪᱷᱱᱟᱣ ᱮᱱ ᱵᱤᱨᱵᱟᱦᱟ ᱦᱟᱸᱥᱫᱟ ᱫᱷᱚᱨᱚᱢ ᱧᱩᱛᱩᱢ ᱠᱟᱛᱮ ᱠᱤᱨᱭᱟᱹ ᱮ ᱟᱛᱟᱝ ᱮᱫᱟ ᱡᱮ ᱤᱧ ᱫᱚ ᱟᱹᱱ ᱟᱹᱨᱤ ᱪᱮᱛᱟᱱ ᱨᱮ ᱵᱮᱱᱟᱣ ᱟᱠᱟᱱ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱪᱮᱛᱟᱱ ᱤᱧᱟᱹᱜ ᱯᱩᱨᱟᱹ ᱟᱹᱡᱤᱢᱟᱱᱟ ᱪᱮᱛᱟᱱ ᱨᱮ ᱯᱟᱹᱛᱭᱟᱹᱣ ᱤᱧ ᱫᱚᱦᱚᱭᱟ᱾ ᱤᱧ ᱫᱚ ᱵᱷᱟᱨᱚᱛ ᱫᱤᱥᱚᱢ ᱨᱮᱭᱟᱜ ᱥᱟᱨᱵᱚᱵᱷᱳᱣᱢᱚᱛᱛᱚ ᱟᱨ ᱥᱟᱹᱜᱟᱹᱭ ᱨᱩᱠᱷᱤᱭᱟᱹ ᱫᱚᱦᱚᱭ ᱞᱟᱹᱜᱤᱫ ᱚᱠᱟᱴᱟᱜ ᱠᱟᱹᱢᱤ ᱨᱤᱧ ᱮᱯᱮᱨ ᱞᱟᱹᱜᱤᱫᱚᱜ ᱠᱟᱱᱟ᱾ ᱵᱤᱨᱵᱟᱦᱟ ᱦᱟᱸᱥᱫᱟ ᱫᱚ 2019 ᱨᱮᱱᱟᱜ ᱞᱳᱠᱥᱚᱵᱷᱟ ᱪᱩᱱᱟᱣ ᱨᱮᱦᱚᱸ ᱛᱤᱸᱜᱩ ᱞᱮᱱ ᱛᱟᱦᱮᱸ ᱠᱟᱱᱟᱭ, ᱵᱟᱴ ᱡᱤᱛᱠᱟᱹᱨ ᱵᱟᱝ ᱮ ᱧᱟᱢ ᱞᱮᱫ ᱛᱟᱦᱮᱸ ᱠᱟᱱᱟ᱾ ᱞᱮᱠᱤᱱ ᱟᱡᱟᱜ ᱯᱚᱞᱤᱴᱤᱠᱥ ᱨᱮ ᱡᱩᱱᱩᱱ ᱟᱨ ᱡᱟᱡᱽᱵᱟ ᱞᱮᱠᱟᱛᱮ ᱱᱤᱭᱟᱹ ᱵᱤᱫᱷᱟᱱ ᱥᱚᱵᱷᱟ ᱪᱩᱱᱟᱣ ᱨᱮᱫᱚ ᱡᱤᱛᱠᱟᱹᱨ ᱮ ᱧᱟᱢ ᱠᱮᱜᱼᱟ᱾ ᱤᱧ ᱯᱟᱦᱴᱟ ᱥᱮᱱ ᱠᱷᱚᱱ ᱱᱤᱭᱟᱹ ᱜᱮ ᱢᱮᱱ ᱥᱟᱱᱟᱧ ᱠᱟᱱᱟ ᱡᱮ ᱡᱮᱞᱮᱠᱟ ᱥᱤᱱᱮᱢᱟ ᱡᱟᱜᱟᱛ ᱨᱮ ᱞᱟᱦᱟᱢ ᱛᱟᱦᱮᱸ ᱠᱟᱱ, ᱚᱱᱠᱟ ᱜᱮ ᱯᱚᱞᱤᱴᱤᱠᱥ ᱨᱮᱦᱚᱸ ᱞᱟᱦᱟ ᱥᱮᱫ ᱪᱟᱞᱟᱜ ᱢᱮ᱾ ᱥᱤᱫᱩ ᱠᱟᱹᱱᱦᱩ ᱡᱤᱛᱠᱟᱹᱨ᱾ ᱮᱭ ᱡᱟᱦᱮᱨ ᱵᱚᱸᱜᱟ ᱥᱟᱱᱛᱟᱲ ᱠᱚ᱾ ᱮᱭ ᱡᱟᱦᱮᱨ ᱵᱚᱸᱜᱟ ᱥᱟᱱᱛᱟᱲ ᱠᱚ᱾ ᱵᱤᱨ ᱵᱟᱱᱴᱟ ᱥᱤᱫᱩ ᱠᱟᱹᱱᱦᱩ ᱡᱤᱛᱠᱟᱹᱨ᱾ ᱵᱤᱨᱵᱟᱦᱟ ᱦᱟᱸᱥᱫᱟ ᱮᱢᱮᱞᱮ ᱵᱮᱱᱟᱣ ᱠᱟᱛᱮᱫ ᱟᱯᱮ ᱠᱚ ᱵᱤᱨᱵᱟᱦᱟ ᱦᱟᱸᱥᱫᱟ ᱞᱟᱹᱜᱤᱫ ᱢᱤᱫ ᱵᱟᱨ ᱠᱟᱛᱷᱟ ᱪᱮᱫ ᱠᱟᱛᱷᱟ ᱠᱚ ᱞᱟᱹᱭ ᱥᱟᱱᱟᱭᱮᱫ ᱵᱚᱱᱟ, ᱠᱚᱢᱮᱱᱴ ᱠᱟᱛᱮᱫ ᱡᱟᱹᱨᱩᱲ ᱞᱟᱹᱭ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮ᱾ ᱡᱚᱛᱚ ᱠᱚ ᱢᱩᱪᱟᱹᱫ ᱨᱮ ᱡᱚᱦᱟᱨ᱾